ᱵᱷᱟᱨᱚᱛ ᱫᱤᱥᱚᱢ ᱯᱷᱩᱨᱜᱟᱹᱞ ᱛᱟᱭᱚᱢ ᱠᱷᱚᱱ ᱜᱮ ᱵᱷᱟᱨᱚᱛ ᱫᱤᱥᱚᱢ ᱨᱮ ᱤᱞᱮᱠᱥᱚᱱ ᱦᱩᱭ ᱦᱤᱡᱩᱜ ᱠᱟᱱᱟ ᱟᱨ ᱢᱮᱱᱠᱷᱟᱱ ᱱᱤᱛ ᱫᱷᱟᱹᱵᱤᱡ ᱛᱮ ᱟᱭᱢᱟ ᱥᱚᱨᱠᱟᱨ ᱠᱚ ᱛᱮᱭᱟᱨ ᱟᱠᱟᱱᱟ, ᱟᱭᱢᱟ ᱥᱚᱨᱠᱟᱨ ᱠᱚ ᱪᱟᱞᱟᱣ ᱮᱱᱟ᱾ ᱢᱮᱱᱠᱷᱟᱱ ᱱᱤᱛ ᱫᱷᱟᱹᱵᱤᱡ ᱵᱷᱟᱨᱚᱛ ᱫᱤᱥᱚᱢ ᱨᱮᱱ ᱵᱷᱳᱴᱟᱨ ᱥᱮ ᱢᱟᱹᱱᱢᱤ ᱪᱮᱫ ᱦᱚᱸ ᱯᱷᱟᱭᱫᱟ ᱵᱟᱝ ᱠᱚ ᱧᱟᱢ ᱟᱠᱟᱫᱟ᱾ ᱟᱨ ᱚᱱᱟᱛᱮ ᱟᱠᱚ ᱦᱚᱸ 2024 ᱨᱮᱱᱟᱜ ᱞᱳᱠᱥᱚᱵᱷᱟ ᱨᱮ ᱞᱟᱹᱲᱦᱟᱹᱭ ᱞᱟᱹᱜᱤᱫ ᱟᱥᱟᱢ ᱯᱚᱱᱚᱛ ᱪᱤᱨᱟᱝ ᱦᱚᱱᱚᱛ ᱥᱩᱱᱫᱚᱨᱜᱟᱲ ᱠᱚᱨᱮ ᱠᱚ ᱯᱨᱚᱪᱟᱨ ᱮᱫᱟ᱾ ᱟᱨ ᱩᱱᱠᱩᱣᱟᱜ ᱫᱟᱹᱵᱤ, ᱟᱠᱚᱨᱮᱱ ᱠᱮᱱᱰᱤᱰᱮᱴ ᱠᱚ ᱡᱤᱛᱠᱟᱹᱨ ᱞᱮᱱᱠᱷᱟᱱ ᱦᱚᱲ ᱯᱤᱪᱷᱩ ᱪᱟᱸᱫᱳᱠᱤᱭᱟᱹ ᱜᱚᱱᱚᱝ ᱮᱢ ᱨᱮᱱᱟᱜ ᱵᱚᱱᱫᱮᱡ ᱠᱚ ᱦᱟᱛᱟᱣᱟ VPI᱾ Police ᱨᱮ SP ᱠᱚ ᱦᱩᱭᱩᱜᱼᱟ, IPS officer ᱠᱚ ᱦᱩᱭᱩᱜᱼᱟ, ᱰᱟᱠᱛᱚᱨ ᱠᱚ ᱦᱩᱭᱩᱜᱼᱟ, ᱤᱧᱡᱤᱱᱤᱭᱟᱨ ᱠᱚ ᱦᱩᱭᱩᱜᱼᱟ, ᱛᱚᱵᱮ ᱥᱮᱵᱚᱱ ᱢᱮᱱᱟ ᱵᱚᱞᱮ ᱦᱚᱢᱚ ᱵᱤᱠᱟᱥ ᱥᱮ ᱥᱚᱢᱟᱱ ᱞᱟᱦᱟᱱᱛᱤ ᱥᱮ ᱴᱟᱠᱟ ᱨᱮᱭᱟᱜ ᱢᱤᱫᱴᱮᱱ ᱥᱚᱢᱟᱱ ᱚᱫᱷᱤᱠᱟᱨ ᱫᱚ᱾ ᱢᱤᱫᱴᱮᱱ ᱵᱷᱳᱴᱟᱨ ᱥᱮ ᱯᱟᱨ ᱢᱟᱱᱛᱷ ᱛᱤᱱᱟᱹᱜ ᱜᱟᱱ? ᱛᱮᱦᱮᱧ ᱵᱚᱨᱛᱚᱢᱟᱱᱟᱜ ᱦᱤᱥᱟᱹᱵ ᱞᱮᱠᱟᱛᱮ, ᱱᱤᱭᱟᱹ 2024 ᱨᱮᱭᱟᱜ ᱦᱤᱥᱟᱹᱵ ᱞᱮᱠᱟᱛᱮ ᱯᱟᱨ ᱵᱷᱳᱴᱟᱨ ᱦᱩᱭᱩᱜ ᱠᱟᱱᱟ ᱯᱟᱨ ᱢᱟᱱᱛᱷ 8,435 ᱴᱟᱠᱟ, ᱢᱮᱱᱮᱠ 8,435 ᱴᱟᱠᱟ᱾ ᱟᱨ ᱱᱚᱣᱟ ᱫᱚ ᱛᱮᱦᱮᱧ ᱡᱩᱫᱤ ᱵᱷᱳᱴᱟᱨᱥ ᱯᱟᱨᱴᱤ ᱤᱱᱴᱟᱨᱱᱮᱥᱱᱟᱞ ᱨᱮᱱ ᱠᱮᱱᱰᱤᱰᱮᱴ ᱡᱩᱫᱤ ᱡᱤᱛᱟᱹᱜᱼᱟ, ᱟᱨ ᱱᱚᱣᱟ ᱠᱟᱛᱷᱟ ᱫᱚ ᱦᱟᱸᱰᱮ ᱨᱚᱲ ᱨᱟᱠᱟᱵᱟ᱾ ᱛᱮᱦᱮᱧ ᱪᱟᱞᱟᱣᱮᱱ 1993 ᱠᱷᱚᱱ ᱜᱮ ᱱᱚᱣᱟ ᱨᱮᱱᱟᱜ ᱮᱛᱚᱦᱚᱵ ᱫᱚ ᱛᱟᱦᱮᱸ ᱠᱟᱱᱟ, ᱟᱱᱫᱳᱞᱚᱱ ᱫᱚ ᱮᱦᱚᱵ ᱟᱠᱟᱱᱟ, ᱢᱮᱱᱠᱷᱟᱱ ᱵᱤᱥᱮᱥ ᱠᱟᱭᱛᱮ ᱢᱟᱱᱮ ᱡᱟᱠ ᱡᱚᱢᱚᱠ ᱛᱮᱫᱚ ᱟᱥᱟᱢ ᱨᱮᱫᱚ 2011 ᱠᱷᱚᱱ ᱮᱦᱚᱵ ᱟᱠᱟᱱᱟ᱾ ᱟᱨ ᱢᱮᱱᱠᱷᱟᱱ ᱮᱦᱚᱵ ᱠᱟᱛᱮ ᱦᱚᱸ ᱟᱭᱢᱟ ᱫᱚᱢ ᱟᱭᱢᱟ ᱯᱟᱨᱴᱤ ᱨᱮᱱ ᱵᱷᱳᱴ ᱠᱚ ᱮᱢᱟᱣᱟᱠᱚᱣᱟ ᱵᱷᱳᱴᱟᱨ ᱠᱚᱫᱚ, ᱢᱮᱱᱠᱷᱟᱱ ᱚᱠᱚᱭᱴᱟᱜ MP ᱜᱮ, ᱚᱠᱟᱴᱟᱜ ᱯᱟᱨᱴᱤ ᱨᱮᱱ MP ᱜᱮ ᱯᱟᱨᱞᱟᱢᱮᱱᱴ ᱨᱮ ᱪᱟᱞᱟᱣ ᱠᱟᱛᱮ ᱱᱚᱣᱟ ᱠᱟᱛᱷᱟ ᱫᱚ ᱵᱟᱠᱚ ᱨᱚᱲ ᱞᱮᱫᱟ ᱡᱮ ᱵᱷᱳᱴᱟᱨᱥ ᱠᱚ ᱚᱠᱟᱴᱟᱜ ᱚᱫᱷᱤᱠᱟᱨ ᱢᱮᱱᱟᱜᱼᱟ, ᱱᱩᱠᱩ ᱧᱩᱛᱩᱢ ᱛᱮ ᱡᱚᱱᱚᱢ ᱨᱮᱭᱟᱜ ᱟᱭ, ᱚᱠᱟᱴᱟᱜ ᱫᱚ ᱦᱚᱲᱟᱜ ᱵᱚᱦᱚᱜ ᱦᱤᱥᱟᱹᱵ ᱠᱟᱛᱮ, ᱡᱚᱱᱚᱢ ᱢᱟᱱᱮ ᱦᱚᱲ ᱟᱨ ᱢᱩᱨᱤᱭᱟ ᱢᱟᱱᱮ ᱵᱚᱦᱚᱜ, ᱛᱚ ᱦᱚᱲᱟᱜ ᱵᱚᱦᱚᱜ ᱦᱤᱥᱟᱹᱵ ᱠᱟᱛᱮ ᱚᱠᱟᱴᱟᱜ ᱴᱟᱠᱟ ᱪᱟᱯᱟᱜ ᱠᱟᱱᱟ, ᱱᱚᱣᱟ ᱴᱟᱠᱟ ᱫᱚ ᱡᱮᱢᱚᱱ ᱡᱚᱛᱚ ᱵᱷᱳᱴᱟᱨᱥ ᱠᱚ ᱧᱟᱢ, ᱥᱮ ᱚᱠᱟᱴᱟᱜ ᱯᱟᱨ ᱠᱮᱯᱤᱴᱟ ᱤᱱᱠᱟᱢ ᱠᱚ ᱢᱮᱛᱟᱜ ᱠᱟᱱ, ᱥᱮ GDP ᱨᱮᱭᱟᱜ ᱟᱫᱷᱟ ᱦᱤᱥᱥᱟᱹ, ᱜᱨᱚᱥ ᱰᱚᱢᱮᱥᱴᱤᱠ ᱨᱮᱭᱟᱜ ᱯᱨᱚᱰᱟᱠᱴ ᱨᱮᱭᱟᱜ ᱚᱠᱟᱴᱟᱜ ᱟᱫᱷᱟ ᱦᱤᱥᱥᱟᱹ, ᱱᱚᱣᱟ ᱫᱚᱠᱚ ᱧᱟᱢ᱾ ᱪᱮᱫᱟᱜ ᱡᱮ ᱛᱤᱦᱤᱧ ᱥᱚᱨᱠᱟᱨ ᱴᱷᱮᱱ ᱚᱠᱟᱴᱟᱜ ᱴᱟᱠᱟ ᱢᱮᱱᱟᱜᱼᱟ, ᱱᱚᱣᱟ ᱴᱟᱠᱟ ᱫᱚ ᱥᱚᱨᱠᱟᱨᱟᱜ ᱫᱚ ᱵᱟᱝ ᱠᱟᱱᱟ, ᱯᱟᱵᱽᱞᱤᱠᱟᱜ ᱠᱟᱱᱟ᱾ ᱛᱤᱦᱤᱧ ᱡᱚᱛᱚ ᱯᱟᱵᱽᱞᱤᱠ ᱜᱮ ᱴᱮᱠᱥ ᱵᱚᱱ ᱮᱢᱚᱜ ᱠᱟᱱᱟ᱾ ᱢᱤᱫᱴᱮᱡ ᱥᱟᱵᱚᱱᱮᱢ ᱠᱤᱨᱤᱧ ᱨᱮᱦᱚᱸ ᱚᱱᱟ ᱨᱮᱦᱚᱸ ᱴᱮᱠᱥ, ᱚᱱᱟ ᱥᱟᱵᱚᱱ ᱨᱮᱜᱮ ᱚᱞ ᱢᱮᱱᱟᱜᱼᱟ ᱵᱚᱞᱮ ᱡᱚᱛᱚ ᱴᱮᱠᱥ ᱞᱟᱜᱟᱭ ᱛᱮ 10 ᱴᱟᱠᱟ᱾ ᱛᱚ ᱚᱱᱠᱟᱱᱟᱜ ᱢᱤᱫᱴᱮᱡ ᱤᱝᱞᱤᱥ ᱛᱮ ᱚᱞ ᱛᱟᱦᱮᱱᱟ, ᱤᱱᱠᱞᱩᱥᱤᱵᱷ ᱚᱞ ᱴᱮᱠᱥᱮᱥ, 10, ᱚᱱᱠᱟ ᱚᱞ ᱛᱟᱦᱮᱱᱟ ᱡᱮ ᱡᱚᱛᱚ ᱴᱮᱠᱥ ᱥᱮ ᱠᱷᱟᱡᱽᱱᱟ ᱢᱤᱞᱟᱹᱣ ᱠᱟᱛᱮ 10 ᱴᱟᱠᱟ᱾ ᱛᱚ ᱡᱚᱛᱚ ᱡᱤᱱᱤᱥ ᱨᱮ, ᱡᱟᱦᱟᱸᱴᱟᱜ ᱡᱤᱱᱤᱥ ᱜᱮᱵᱚᱱ ᱠᱤᱨᱤᱧᱮᱫ, ᱡᱚᱛᱚ ᱡᱤᱱᱤᱥ ᱨᱮᱭᱟᱜ ᱴᱮᱠᱥ ᱵᱚᱱ ᱮᱢᱚᱜ ᱠᱟᱱᱟ᱾ ᱱᱚᱜᱼᱚ ᱱᱚᱣᱟ ᱡᱮ ᱴᱮᱠᱥ ᱡᱟᱢᱟᱜ ᱠᱟᱱ ᱥᱚᱨᱠᱟᱨ ᱴᱷᱮᱱ, ᱱᱚᱣᱟ ᱠᱷᱚᱱ ᱦᱚᱸ ᱟᱫᱷᱟ ᱦᱤᱥᱥᱟᱹ ᱫᱚ ᱱᱩᱠᱩ ᱵᱷᱳᱴᱟᱨ ᱠᱚ ᱵᱷᱳᱴ ᱨᱮᱭᱟᱜ ᱵᱮᱛᱚᱱ ᱢᱮᱱ ᱠᱟᱛᱮ, ᱵᱷᱳᱴᱟᱨᱥᱤᱯ ᱧᱩᱛᱩᱢ ᱛᱮ ᱵᱷᱳᱴ ᱨᱮᱭᱟᱜ ᱵᱮᱛᱚᱱ ᱮᱢᱟ ᱠᱚ ᱨᱮᱭᱟᱜ ᱢᱤᱫᱴᱮᱡ ᱟᱹᱱ ᱵᱮᱱᱟᱣ ᱡᱟᱹᱨᱩᱲ ᱛᱟᱦᱮᱸ ᱠᱟᱱᱟ᱾ ᱢᱮᱱᱠᱷᱟᱱ ᱟᱨ ᱚᱱᱟ ᱟᱹᱱ ᱫᱚ 2007 ᱨᱮ ᱚᱞᱨᱮᱰᱤ ᱯᱟᱥ ᱠᱚᱜᱼᱟ᱾